ᱜᱟᱛᱮ ᱠᱚ, ᱛᱮᱦᱮᱧ ᱫᱚ ᱱᱟᱦᱟᱜ ᱠᱟᱠᱲᱟ ᱯᱤᱴᱷᱟᱹ ᱵᱮᱱᱟᱣ ᱵᱚᱱ ᱪᱮᱫᱚᱜᱼᱟ᱾ ᱱᱚᱣᱟ ᱞᱟᱹᱜᱤᱫ ᱛᱮᱠᱷᱟᱱ ᱫᱚ ᱟᱫᱽᱣᱟ ᱪᱟᱣᱞᱮ 5-6 ᱜᱷᱚᱱᱴᱟ ᱞᱚᱦᱚᱫ ᱦᱩᱭᱩᱜᱼᱟ᱾ ᱟᱨ ᱱᱚᱣᱟ ᱫᱚ ᱱᱟᱦᱟᱜ ᱰᱷᱤᱝᱠᱤ ᱨᱮ ᱟᱨ ᱵᱟᱝᱢᱟ ᱦᱮᱢᱫᱚᱥᱛᱟ ᱨᱮ ᱟᱨ ᱵᱟᱝᱢᱟ ᱜᱨᱟᱭᱮᱱᱰᱚᱨ ᱨᱮ ᱦᱩᱲᱩᱝ ᱠᱟᱛᱮᱫ ᱜᱮ ᱱᱟᱦᱟᱜ ᱜᱟᱱᱚᱜᱼᱟ᱾ ᱛᱚ ᱱᱚᱣᱟ ᱦᱚᱞᱚᱝ ᱞᱟᱹᱜᱤᱫ ᱫᱚ ᱱᱟᱦᱟᱜ ᱵᱤᱥᱛᱤ ᱜᱩᱸᱰᱟᱹ ᱫᱚ ᱵᱟᱝ ᱫᱚᱨᱠᱟᱨᱚᱜ ᱠᱟᱱᱟ᱾ ᱡᱟᱦᱟᱸ ᱠᱤ ᱥᱩᱡᱤ ᱡᱟᱦᱟᱸ ᱞᱮᱠᱟ ᱟᱵᱚᱣᱟᱜ ᱛᱟᱦᱮᱱᱟ ᱫᱚᱠᱟᱱ ᱥᱩᱡᱤ, ᱚᱱᱠᱟ ᱜᱮ ᱱᱟᱦᱟᱜ ᱜᱩᱸᱰᱟᱹ ᱞᱟᱹᱠᱛᱤᱜᱼᱟ᱾ ᱛᱚ ᱜᱩᱸᱰᱟᱹᱭ ᱨᱮᱦᱚᱸ ᱚᱵᱚᱥᱥᱚ ᱪᱮᱫ ᱦᱚᱸ ᱚᱱᱠᱟ ᱫᱚ ᱵᱟᱝ ᱠᱟᱱᱟ᱾ ᱡᱟᱦᱟᱸ ᱞᱮᱠᱟ ᱟᱵᱚ ᱯᱟᱨᱟᱵᱽ ᱠᱚᱨᱮ ᱪᱟᱹᱨᱱᱤᱭᱟᱵᱚᱱ, ᱛᱚ ᱪᱟᱞᱟᱭᱟᱵᱚᱱ ᱦᱚᱞᱚᱝ, ᱚᱱᱠᱟ ᱜᱮ ᱪᱟᱞᱟᱭ ᱢᱟ᱾ ᱟᱨ ᱱᱚᱣᱟ ᱯᱤᱴᱷᱟᱹ ᱦᱚᱞᱚᱝ ᱤᱱᱠᱟᱹ ᱠᱷᱟᱱ ᱜᱮ ᱜᱟᱱᱚᱜᱼᱟ ᱱᱟᱦᱟᱜ᱾ ᱟᱫᱚ ᱱᱚᱜᱼᱚᱭ ᱞᱤᱧ ᱦᱩᱲᱩᱝᱮᱜᱼᱟ ᱱᱟᱦᱟᱜ ᱟᱹᱞᱤᱧ ᱫᱚ᱾ ᱟᱨ ᱱᱚᱣᱟ ᱯᱤᱴᱷᱟᱹ ᱫᱚ ᱱᱟᱦᱟᱜ ᱟᱵᱚ ᱢᱤᱫ ᱫᱤᱱ ᱵᱮᱱᱟᱣ ᱠᱟᱛᱮ 2-3 ᱢᱟᱥ ᱦᱚᱸᱵᱚᱱ ᱡᱚᱢ ᱫᱟᱲᱮᱭᱟᱜᱼᱟ, ᱠᱳᱱᱳᱥᱤ ᱠᱷᱟᱨᱟᱯᱚᱜ ᱨᱮᱱᱟᱝ ᱪᱟᱱᱥ ᱫᱚ ᱵᱟᱹᱱᱩᱜᱼᱟ᱾ ᱛᱚ ᱚᱱᱟ ᱞᱮᱠᱟᱛᱮ ᱱᱟᱦᱟᱜ ᱱᱚᱣᱟ ᱯᱤᱴᱷᱟᱹ ᱫᱚ ᱵᱮᱱᱟᱣ ᱦᱩᱭᱩᱜ ᱠᱟᱱᱟ᱾ ᱟᱨ ᱱᱚᱣᱟ ᱯᱤᱴᱷᱟᱹ ᱟᱹᱰᱤ ᱵᱷᱟᱹᱜᱤ ᱴᱮᱥᱴ ᱵᱩᱡᱷᱟᱹᱜᱼᱟ᱾ ᱛᱚ ᱫᱮᱞᱟ ᱵᱚᱱ, ᱚᱠᱟ ᱞᱮᱠᱟ ᱱᱟᱦᱟᱜ ᱞᱤᱧ ᱵᱮᱱᱟᱣᱮᱫᱼᱟ, ᱚᱱᱟ ᱠᱚ ᱡᱚᱛᱚ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱤᱧ ᱟᱹᱜᱩ ᱟᱠᱟᱫᱼᱟ᱾ ᱠᱚᱱᱴᱤᱱᱤᱭᱩ ᱛᱟᱵᱚᱱ ᱧᱮᱞ ᱢᱟ, ᱟᱹᱰᱤ ᱥᱟᱺᱜᱤᱧ ᱫᱚ ᱱᱚᱣᱟ ᱵᱷᱤᱰᱤᱭᱳ ᱵᱟᱹᱱᱩᱜᱼᱟ, ᱟᱞᱚ ᱯᱮ ᱥᱠᱤᱯᱟ ᱛᱟᱵᱚᱱ᱾ ᱛᱚ ᱫᱮᱞᱟ ᱵᱚᱱ ᱛᱚᱵᱮ ᱮᱛᱚᱦᱚᱵ ᱞᱮᱜᱮ ᱵᱚᱱ᱾ ᱦᱚᱞᱚᱝ ᱠᱚᱫᱚ ᱞᱤᱧ ᱦᱩᱲᱩᱝ ᱪᱟᱵᱟ ᱠᱮᱜᱼᱟ᱾ ᱱᱚᱣᱟ ᱜᱩᱲ ᱫᱚ ᱱᱟᱦᱟᱜ ᱱᱤᱛᱚᱜ ᱞᱤᱧ ᱦᱮᱰᱮᱡᱮᱜᱼᱟ, ᱟᱨ ᱱᱚᱣᱟ ᱫᱚ ᱫᱟᱜ ᱜᱩᱲ ᱠᱟᱱᱟ, ᱚᱱᱟ ᱚᱱᱩᱥᱟᱨ ᱫᱟᱜ ᱱᱟᱦᱟᱜ ᱠᱚᱢ ᱫᱷᱟᱨᱟ ᱞᱤᱧ ᱮᱢ ᱠᱮᱜᱼᱟ᱾ ᱡᱩᱫᱤ ᱨᱚᱦᱚᱲ ᱜᱩᱲ ᱠᱟᱱᱟ, ᱮᱱᱠᱷᱟᱱ ᱨᱚᱦᱚᱲ ᱜᱩᱲ ᱚᱱᱩᱥᱟᱨ ᱫᱟᱜ ᱮᱢ ᱢᱟ᱾ ᱛᱚ ᱱᱚᱣᱟ ᱱᱟᱦᱟᱜ ᱦᱮᱰᱮᱡᱚᱜᱼᱟ ᱱᱤᱛᱚᱜ ᱠᱤᱪᱷᱩ ᱥᱚᱢᱚᱭ ᱵᱷᱤᱛᱟᱹᱨ ᱨᱮ᱾ ᱟᱫᱚ ᱱᱚᱜᱼᱚᱭ ᱦᱮᱰᱮᱡ ᱮᱱᱟ, ᱟᱨ ᱱᱚᱣᱟ ᱜᱩᱲ ᱱᱟᱦᱟᱜ ᱦᱮᱰᱮᱡ ᱮᱱᱟ᱾ ᱛᱚ ᱱᱚᱣᱟ ᱜᱩᱲ ᱨᱮᱱᱟᱜ ᱯᱚᱨᱤᱠᱠᱷᱟ ᱵᱚᱱ ᱤᱫᱤᱭᱟ, ᱱᱚᱣᱟ ᱪᱮᱫ ᱪᱤᱠᱟᱹᱜ ᱠᱟᱱᱟ᱾ ᱚᱱᱟ ᱞᱟᱹᱜᱤᱫ ᱛᱮ ᱱᱟᱦᱟᱜ ᱫᱟᱜ ᱠᱟᱹᱴᱤᱡ ᱜᱤᱱᱟᱹ ᱨᱮ ᱟᱨ ᱵᱟᱝᱢᱟ ᱵᱟᱹᱴᱤ ᱨᱮ ᱟᱹᱜᱩ ᱦᱩᱭᱩᱜᱼᱟ᱾ ᱛᱚ ᱟᱹᱞᱤᱧ ᱫᱚ ᱱᱟᱦᱟᱜ ᱞᱤᱧ ᱟᱹᱜᱩ ᱥᱟᱹᱛ ᱟᱠᱟᱫᱼᱟ ᱟᱨ ᱚᱸᱰᱮ ᱞᱤᱧ ᱮᱢᱮᱜᱼᱟ᱾ ᱧᱮᱞᱟᱵᱚᱱ ᱱᱚᱣᱟ ᱜᱩᱲ ᱪᱮᱫ ᱞᱮᱠᱟ ᱚᱸᱰᱮ ᱰᱩᱸᱵᱩᱜᱚᱜ ᱠᱟᱱᱟ ᱥᱮ ᱵᱟᱝᱟ᱾ ᱡᱩᱫᱤ ᱚᱸᱰᱮ ᱪᱚᱠᱞᱮᱴ ᱞᱮᱠᱟ ᱰᱩᱸᱵᱩᱜᱚᱜᱼᱟ, ᱮᱱᱠᱷᱟᱱ ᱫᱚ ᱵᱷᱟᱹᱵᱤ ᱢᱮ ᱱᱟᱦᱟᱜ ᱜᱩᱲ ᱨᱮᱱᱟᱝ ᱴᱮᱥᱴ ᱦᱩᱭ ᱟᱠᱟᱱᱟ, ᱟᱨ ᱵᱟᱝᱠᱷᱟᱱ ᱫᱚ ᱱᱟᱦᱟᱜ ᱟᱹᱣᱨᱤᱭᱟᱜᱼᱟ, ᱟᱨ ᱠᱟᱹᱡ ᱦᱮᱰᱮᱡ ᱦᱩᱭᱩᱜᱼᱟ᱾ ᱛᱚ ᱱᱚᱣᱟ ᱫᱚ ᱱᱟᱦᱟᱜ ᱮᱠᱪᱩᱭᱮᱞᱤ ᱯᱩᱨᱟᱹ ᱦᱩᱭ ᱩᱛᱟᱹᱨ ᱟᱠᱟᱱᱟ᱾ ᱟᱫᱚ ᱱᱚᱣᱟ ᱫᱚ ᱱᱟᱦᱟᱜ ᱜᱟᱱ ᱮᱱᱟ, ᱟᱨ ᱱᱚᱣᱟ ᱨᱮᱭᱟᱜ ᱫᱚ ᱪᱮᱫ ᱦᱚᱸ ᱚᱱᱠᱟ ᱯᱨᱚᱵᱞᱮᱢ ᱵᱟᱹᱱᱩᱜᱼᱟ᱾ ᱟᱫᱚ ᱱᱤᱛᱚᱜ ᱫᱚ ᱱᱟᱦᱟᱜ ᱥᱤᱵᱤᱞ ᱵᱩᱡᱷᱟᱹᱜ ᱵᱟᱠᱷᱨᱟ ᱛᱮ ᱱᱚᱰᱤᱭᱟᱹ ᱠᱤᱪᱷᱩ ᱞᱤᱧ ᱢᱮᱥᱟ ᱧᱚᱜ ᱠᱮᱜᱼᱟ, ᱟᱨ ᱱᱚᱣᱟ ᱨᱮ ᱠᱤᱪᱷᱩ ᱟᱹᱞᱤᱧ ᱱᱟᱦᱟᱜ ᱵᱷᱟᱹᱫᱟᱹᱭ ᱞᱤᱧ ᱢᱮᱥᱟ ᱧᱚᱜᱮᱜᱼᱟ᱾ ᱛᱚ ᱡᱚᱢ ᱡᱚᱦᱚᱜ ᱥᱚᱸᱫᱷᱟᱲ ᱥᱚ ᱵᱩᱡᱷᱟᱹᱜ ᱢᱟ ᱟᱨ ᱥᱤᱵᱤᱞ ᱫᱷᱟᱨᱟ ᱵᱩᱡᱷᱟᱹᱜ ᱢᱟ᱾ ᱟᱨ ᱚᱱᱟ ᱞᱟᱹᱜᱤᱫ ᱛᱮ ᱟᱨᱦᱚᱸ ᱱᱤᱛᱚᱜ ᱯᱟᱱ ᱢᱚᱫᱷᱩᱨᱤ ᱞᱤᱧ ᱢᱮᱥᱟ ᱠᱮᱜᱼᱟ᱾ ᱱᱚᱣᱟ ᱫᱚ ᱱᱟᱦᱟᱜ ᱡᱟᱦᱟᱸ ᱞᱮᱠᱟ ᱡᱚᱢᱟᱢ ᱢᱤᱫᱴᱟᱝ ᱜᱟᱱᱮᱢ ᱛᱚᱜᱚᱡ ᱧᱚᱜ ᱧᱟᱢ ᱠᱷᱟᱱ ᱟᱹᱰᱤ ᱥᱮᱱᱴ ᱫᱷᱟᱨᱟ ᱵᱩᱡᱷᱟᱹᱜᱼᱟ, ᱥᱤᱵᱤᱞ ᱥᱚᱲᱚᱢ ᱵᱩᱡᱷᱟᱹᱜᱼᱟ᱾ ᱛᱚ ᱚᱱᱟ ᱞᱮᱠᱟᱛᱮ ᱱᱟᱦᱟᱜ ᱯᱟᱱ ᱢᱚᱫᱷᱩᱨᱤ᱾ ᱟᱨ ᱱᱚᱰᱮ ᱟᱹᱵᱤᱱ ᱱᱚᱣᱟ ᱜᱷᱤᱭᱟᱹ ᱦᱚᱸᱵᱤᱱ ᱮᱢ ᱫᱟᱲᱮᱭᱟᱜᱼᱟ᱾ ᱟᱨ ᱚᱱᱠᱟᱛᱮ ᱟᱹᱵᱤᱱ ᱡᱟᱦᱟᱸ ᱞᱮᱠᱟ ᱵᱮᱱᱟᱣ ᱥᱟᱱᱟ ᱵᱤᱱᱟ ᱚᱱᱠᱟ ᱜᱮ ᱦᱩᱭᱩᱜᱼᱟ᱾ ᱟᱫᱚ ᱱᱤᱛᱚᱜ ᱫᱚ ᱱᱟᱦᱟᱜ ᱦᱚᱞᱚᱝ ᱞᱤᱧ ᱮᱢᱮᱜᱼᱟ᱾ ᱟᱨ ᱦᱚᱞᱚᱝ ᱱᱟᱦᱟᱜ ᱢᱤᱫ ᱦᱚᱲᱮ ᱮᱢᱮᱜᱼᱟ ᱛᱟᱹᱞᱤᱧ, ᱢᱤᱫ ᱦᱚᱲ ᱞᱤᱧ ᱜᱷᱟᱱᱴᱟᱭᱮᱜᱼᱟ, ᱟᱞᱚ ᱰᱟᱸᱵᱟᱜ ᱰᱩᱸᱵᱩᱜᱚᱜ ᱢᱟ, ᱚᱱᱟ ᱵᱟᱠᱷᱨᱟ ᱱᱟᱦᱟᱜ᱾ ᱟᱨ ᱰᱩᱸᱵᱩᱜᱚᱜ ᱫᱚ ᱱᱟᱦᱟᱜ ᱱᱚᱰᱮ ᱫᱚ ᱪᱟᱱᱥ ᱫᱚ ᱚᱱᱠᱟ ᱫᱚ ᱩᱱᱟᱹᱜ, ᱜᱷᱟᱱᱴᱟᱭ ᱠᱷᱟᱱᱮᱢ ᱡᱚᱛᱚ ᱛᱚᱞᱮᱭᱚᱜ ᱜᱮᱭᱟ᱾ ᱛᱚ ᱱᱚᱣᱟ ᱫᱚ ᱱᱟᱦᱟᱜ ᱟᱵᱚ ᱛᱟᱵᱚᱱ ᱡᱩᱫᱤ 1 ᱠᱤᱞᱳ ᱜᱩᱲᱮᱢ ᱮᱢᱟ, ᱮᱱᱠᱷᱟᱱ 1.5 ᱠᱤᱞᱳ ᱦᱚᱞᱚᱝ ᱫᱚ ᱱᱟᱦᱟᱜ ᱫᱚᱨᱠᱟᱨᱚᱜ ᱜᱮᱭᱟ᱾ ᱟᱨ 700 ᱜᱨᱟᱢ ᱜᱟᱱ ᱜᱩᱲ ᱠᱷᱟᱱ ᱫᱚ 1 ᱠᱤᱞᱳ ᱦᱚᱞᱚᱝ ᱜᱮ ᱫᱚᱨᱠᱟᱨᱚᱜᱼᱟ᱾ ᱛᱚ ᱱᱚᱜᱼᱚᱭ ᱱᱟᱦᱟᱜ ᱧᱮᱞ ᱠᱮᱜᱼᱟ ᱯᱮ ᱛᱟᱵᱚᱱ ᱨᱮᱰᱤᱭᱮᱱᱟ᱾ ᱟᱨ ᱵᱮᱱᱟᱣ ᱠᱟᱛᱮᱫ ᱱᱚᱣᱟ ᱟᱯᱮ ᱯᱮ ᱧᱮᱞᱮᱜᱼᱟ, ᱫᱟᱜ ᱜᱮ ᱯᱟᱞᱮ ᱞᱚᱯᱚᱨ ᱞᱚᱯᱚᱨ ᱚᱱᱠᱟ ᱧᱮᱞᱚᱜ ᱠᱟᱱ ᱞᱮᱠᱟ ᱯᱮ ᱧᱮᱞᱮᱜᱼᱟ, ᱤᱠᱷᱟᱹᱱ ᱱᱚᱣᱟ ᱫᱚ ᱥᱩᱠᱷᱟᱹᱴ ᱟᱠᱟᱱᱟ᱾ ᱟᱨ ᱛᱤ ᱛᱮ ᱡᱩᱫᱤ ᱱᱚᱣᱟᱢ ᱥᱟᱵᱟ, ᱟᱹᱰᱤ ᱱᱟᱯᱟᱭ᱾ ᱟᱫᱚ ᱱᱚᱜᱼᱚᱭ ᱱᱟᱦᱟᱜ ᱵᱮᱱᱟᱣ ᱠᱮᱜᱼᱟ ᱞᱤᱧ᱾ ᱟᱨ ᱢᱟᱱᱮ ᱥᱚᱸᱜᱮ ᱫᱚ ᱵᱟᱝᱟ, ᱚᱱᱟ ᱡᱟᱦᱟᱱᱟᱜ ᱯᱤᱴᱷᱟᱹ ᱵᱚ ᱵᱮᱱᱟᱣᱮᱫᱼᱟ, ᱚᱱᱟ ᱫᱚ ᱨᱟᱲᱮᱡ ᱧᱚᱜ ᱦᱚᱪᱚᱣᱟᱜᱼᱟ ᱞᱤᱧ᱾ ᱨᱟᱲᱮᱡ ᱠᱟᱛᱮᱫ ᱜᱮ ᱱᱟᱦᱟᱜ ᱥᱟᱵ ᱫᱟᱲᱮᱭᱟᱜᱼᱟ ᱞᱤᱧ ᱛᱤ ᱛᱮ ᱡᱟᱦᱟᱸ ᱞᱮᱠᱟ, ᱚᱱᱠᱟ ᱨᱟᱲᱮᱡ ᱠᱟᱛᱮᱫ ᱩᱨᱜᱩᱢ ᱩᱨᱜᱩᱢ ᱜᱮ ᱱᱟᱦᱟᱜ ᱟᱫᱚᱞᱤᱧ ᱵᱮᱱᱟᱣᱮᱫᱼᱟ᱾ ᱛᱚ ᱱᱤᱛᱚᱜ ᱦᱟᱸᱜ ᱧᱮᱞᱮᱫᱼᱟ ᱯᱮ ᱛᱟᱵᱚᱱ ᱪᱮᱫ ᱞᱮᱠᱟ, ᱧᱮᱞ ᱯᱮ ᱯᱷᱩᱞᱟᱹᱣ ᱩᱛᱟᱹᱨᱚᱜ ᱠᱟᱱᱟ ᱯᱤᱴᱷᱟᱹ᱾ ᱪᱮᱫ ᱞᱮᱠᱟ ᱥᱩᱱᱩᱢ ᱨᱮ ᱯᱚᱠᱟᱜ ᱠᱟᱱ ᱠᱷᱟᱱ ᱜᱮ ᱟᱡ ᱛᱮᱜᱮ ᱯᱩᱨᱤ ᱯᱤᱴᱷᱟᱹ ᱞᱮᱠᱟ ᱰᱩᱵᱩ ᱰᱩᱵᱩ ᱯᱷᱩᱞᱟᱹᱣ ᱨᱟᱠᱟᱵ ᱩᱛᱟᱹᱨᱚᱜ ᱠᱟᱱᱟ᱾ ᱟᱹᱰᱤ ᱵᱷᱟᱹᱜᱤ ᱦᱩᱭ ᱟᱠᱟᱱᱟ ᱟᱨ ᱵᱮᱥ ᱧᱮᱞᱚᱜ ᱠᱟᱱᱟ ᱟᱨ ᱵᱮᱥ ᱜᱮ ᱵᱩᱡᱷᱟᱹᱜᱼᱟ ᱱᱟᱦᱟᱜ᱾ ᱧᱮᱞ ᱯᱮ ᱚᱱᱮ ᱪᱮᱫ ᱞᱮᱠᱟ ᱯᱷᱩᱞᱟᱹᱣ ᱮᱱᱟ, ᱟᱹᱰᱤ ᱱᱟᱯᱟᱭ᱾ ᱱᱚᱣᱟ ᱱᱟᱦᱟᱜ ᱛᱟᱵᱚᱱ ᱥᱚᱠᱛᱚ ᱥᱮᱸᱜᱮᱞ ᱡᱩᱞ ᱠᱟᱛᱮ ᱟᱞᱚᱯᱮ ᱵᱮᱱᱟᱣᱟ, ᱵᱟᱠᱷᱟᱱ ᱫᱚ ᱯᱤᱴᱷᱟᱹ ᱜᱮ ᱨᱚᱸᱜᱚᱜᱼᱟ, ᱪᱮᱛᱟᱱ ᱪᱮᱛᱟᱱ ᱜᱮ, ᱵᱷᱤᱛᱨᱤ ᱨᱮ ᱵᱮᱨᱮᱞ ᱛᱟᱦᱮᱱᱟ᱾ ᱛᱚ ᱵᱮᱨᱮᱞ ᱯᱤᱴᱷᱟᱹ ᱡᱚᱢ ᱞᱮᱠᱷᱟᱱ ᱞᱟᱡ ᱠᱚ ᱦᱟᱹᱥᱩᱣᱟ᱾ ᱚᱱᱟᱛᱮ ᱱᱟᱦᱟᱜ ᱵᱮᱥ ᱪᱮᱦᱨᱟ ᱤᱥᱤᱱ ᱢᱟ, ᱦᱟᱞᱠᱟ ᱥᱮᱸᱜᱮᱞ ᱡᱩᱞ ᱠᱟᱛᱮ ᱵᱟᱹᱭ ᱵᱟᱹᱭ ᱛᱮ ᱤᱥᱤᱱᱚᱜ ᱢᱟ᱾ ᱟᱨ ᱥᱩᱱᱩᱢ ᱠᱚ ᱚᱸᱰᱮ ᱛᱟᱦᱮᱱ ᱠᱷᱟᱱ ᱱᱚᱝᱠᱟ ᱪᱷᱟᱹᱱᱤ ᱧᱚᱜ ᱯᱮ ᱛᱟᱵᱚᱱ, ᱚᱛᱟ ᱧᱚᱜ ᱯᱮ᱾ ᱟᱨ ᱱᱚᱣᱟ ᱯᱤᱴᱷᱟᱹ ᱫᱚ ᱱᱟᱦᱟᱜ ᱵᱮᱱᱟᱣ ᱟᱠᱟᱫ ᱵᱚᱱ, ᱢᱟᱱᱮ ᱱᱟᱦᱟᱜ ᱯᱤᱴᱷᱟᱹ ᱟᱹᱣᱨᱤ ᱪᱟᱵᱟᱜ ᱵᱷᱳᱨ ᱱᱟᱦᱟᱜ ᱱᱤᱝᱠᱟᱹ ᱜᱮ ᱛᱟᱦᱮᱱᱟ, ᱠᱷᱟᱨᱟᱯᱚᱜ ᱨᱮᱭᱟᱜ ᱠᱳᱱᱳ ᱪᱟᱱᱥ ᱜᱮ ᱵᱟᱭ ᱛᱟᱦᱮᱱᱟ᱾ 2-3 ᱢᱟᱥᱮᱢ ᱫᱚᱦᱚᱭ ᱨᱮᱦᱚᱸ ᱜᱮ ᱪᱮᱫ ᱦᱚᱸ ᱵᱟᱭ ᱠᱷᱟᱨᱟᱯᱚᱜᱼᱟ᱾ ᱛᱚ ᱫᱮᱞᱟ ᱵᱚᱱ ᱧᱮᱞᱟ ᱟᱬᱜᱚ ᱠᱟᱛᱮᱫ᱾ ᱱᱚᱜᱼᱚᱭ ᱱᱟᱦᱟᱜ ᱟᱬᱜᱚ ᱟᱠᱟᱫ ᱞᱤᱧ ᱯᱤᱴᱷᱟᱹ ᱟᱨ ᱵᱮᱱᱟᱣ ᱟᱠᱟᱫ ᱞᱤᱧ, ᱟᱨ ᱟᱹᱰᱤ ᱱᱟᱯᱟᱭ, ᱟᱹᱰᱤ ᱥᱤᱵᱤᱞ ᱧᱮᱞᱚᱜ ᱠᱟᱱᱟ᱾ ᱛᱚ ᱟᱯᱮ ᱦᱚᱸ ᱛᱟᱵᱚᱱ ᱱᱚᱝᱠᱟ ᱜᱮ ᱵᱮᱱᱟᱣ ᱯᱮ ᱟᱨ ᱱᱚᱝᱠᱟ ᱜᱮ ᱟᱹᱰᱤ ᱫᱤᱱ ᱫᱷᱟᱹᱨᱤᱡ ᱯᱮ ᱡᱚᱢ ᱫᱟᱲᱮᱭᱟᱜᱼᱟ᱾ ᱱᱚᱜᱼᱚᱭ ᱱᱟᱦᱟᱜ ᱧᱮᱞᱮᱫᱼᱟ ᱯᱮ ᱪᱮᱫ ᱞᱮᱠᱟ ᱛᱟᱵᱚᱱ, ᱱᱚᱣᱟ ᱟᱹᱰᱤ ᱱᱟᱯᱟᱭ ᱵᱮᱱᱟᱣ ᱟᱠᱟᱱᱟ, ᱯᱷᱚᱥᱯᱷᱚᱥᱤᱭᱟ, ᱟᱨ ᱡᱚᱢ ᱞᱮᱠᱷᱟᱱ ᱟᱹᱰᱤ ᱴᱮᱥᱴ ᱵᱩᱡᱷᱟᱹᱜᱼᱟ᱾ ᱫᱮᱞᱟ ᱵᱚᱱ ᱛᱚᱵᱮ ᱛᱮᱦᱮᱧᱟᱜ